ᱡᱚᱦᱟᱨ ᱜᱮ ᱥᱟᱱᱟᱢ ᱠᱚᱜᱮ᱾ ᱛᱤᱦᱤᱧ ᱱᱚᱝᱠᱟᱱᱟᱜ ᱢᱤᱫᱴᱮᱡ ᱠᱷᱚᱵᱚᱨ ᱟᱛᱮᱫ ᱦᱮᱡ ᱦᱩᱭ ᱠᱟᱱᱟ ᱡᱮ ᱟᱹᱰᱤ ᱨᱟᱹᱥᱠᱟᱹᱣᱟᱱ ᱠᱷᱚᱵᱚᱨ ᱠᱟᱱᱟ᱾ 2022 ᱨᱮᱭᱟᱝ 13 ᱯᱷᱮᱵᱽᱨᱩᱣᱟᱨᱤ ᱢᱟᱞᱫᱟ ᱜᱟᱡᱚᱞ ᱨᱮ ᱢᱤᱫᱴᱮᱡ ᱯᱷᱤᱞᱢ ᱯᱷᱮᱥᱴᱤᱵᱷᱮᱞ ᱥᱟᱯᱲᱟᱣ ᱦᱩᱭ ᱠᱟᱱᱟ᱾ ᱱᱚᱰᱮ ᱫᱚ ᱟᱵᱚ ᱥᱟᱱᱛᱟᱲᱤ ᱥᱚᱨᱴ ᱯᱷᱤᱞᱢ ᱟᱨ ᱢᱤᱭᱩᱡᱤᱠ ᱵᱷᱤᱰᱤᱭᱳ ᱮᱞᱵᱟᱢ ᱥᱟᱵᱢᱤᱴ ᱫᱟᱲᱮᱭᱟᱜᱼᱟ ᱵᱚᱱ᱾ ᱛᱚ ᱪᱤᱠᱟᱹᱛᱮ ᱵᱚᱱ ᱥᱟᱵᱢᱤᱴᱟ, ᱚᱱᱟ ᱞᱟᱹᱜᱤᱫ ᱫᱚ ᱱᱚᱣᱟ ᱵᱷᱤᱰᱤᱭᱳ ᱨᱮᱜᱮ ᱤᱧ ᱱᱚᱢᱵᱚᱨ ᱤᱧ ᱮᱢᱚᱜ ᱠᱟᱱᱟ᱾ ᱚᱱᱟ ᱚᱯᱷᱤᱥᱤᱭᱟᱞ ᱱᱚᱢᱵᱚᱨ ᱨᱮ ᱡᱚᱛᱚ ᱦᱚᱲ ᱡᱳᱜᱟᱡᱳᱜᱽ ᱛᱟᱵᱚᱱ ᱯᱮ ᱟᱨ ᱥᱟᱱᱟᱢ ᱠᱚᱜᱮ ᱚᱸᱰᱮ ᱱᱤᱡᱮᱨ ᱱᱤᱡᱮᱨᱟᱜ ᱯᱨᱚᱰᱟᱠᱴ ᱥᱟᱵᱢᱤᱴ ᱛᱟᱵᱚᱱ ᱯᱮ᱾ ᱪᱮᱫᱟᱜ ᱥᱮ ᱚᱸᱰᱮ ᱟᱹᱰᱤ ᱢᱟᱨᱟᱝ ᱱᱚᱣᱟ ᱯᱷᱮᱥᱴᱤᱵᱷᱮᱞ ᱦᱩᱭᱩᱜ ᱞᱟᱹᱜᱤᱫ ᱠᱟᱱᱟ, ᱡᱟᱦᱟᱸ ᱫᱚ ᱥᱟᱱᱛᱟᱲᱤ ᱡᱚᱜᱚᱛ ᱨᱮᱭᱟᱝ ᱡᱟᱦᱟᱸ ᱞᱟᱦᱟ ᱠᱷᱚᱱᱟᱜ ᱯᱷᱤᱞᱢ ᱯᱷᱮᱥᱴᱤᱵᱷᱮᱞ ᱠᱚ ᱦᱩᱭ ᱦᱮᱡ ᱟᱠᱟᱱᱟ, ᱚᱱᱟ ᱠᱚ ᱞᱮᱠᱟ ᱜᱮ ᱞᱟᱹᱭ ᱜᱟᱱᱚᱜᱼᱟ, ᱥᱮ ᱚᱱᱟ ᱠᱷᱚᱡ ᱦᱚᱸ ᱟᱨᱚ ᱞᱟᱹᱴᱩ ᱧᱚᱜ ᱦᱩᱭᱩᱜᱼᱟ᱾ ᱱᱚᱰᱮ ᱟᱭᱢᱟ ᱟᱭᱢᱟ ᱜᱚᱢᱠᱮ ᱠᱚᱠᱚ ᱥᱮᱞᱮᱫ ᱠᱚ ᱛᱟᱦᱮᱱᱟᱠᱚ᱾ ᱟᱨ ᱱᱚᱰᱮ ᱠᱷᱚᱱᱟᱜ ᱡᱟᱦᱟᱸ ᱵᱤᱥᱮᱥ ᱵᱮᱱᱤᱯᱷᱤᱴ ᱨᱮᱭᱟᱝ ᱠᱟᱛᱷᱟ ᱠᱟᱱᱟ, ᱚᱱᱟ ᱫᱚ ᱦᱩᱭᱩᱜ ᱠᱟᱱᱟ ᱱᱩᱱᱟᱹᱜ ᱜᱟᱱ ᱦᱚᱲ ᱛᱟᱞᱟᱨᱮ ᱥᱮ ᱱᱩᱱᱟᱹᱜ ᱜᱟᱱ ᱠᱚᱢᱯᱤᱴᱤᱥᱚᱱ ᱛᱟᱞᱟᱨᱮ ᱚᱠᱚᱭ ᱠᱚᱵᱚᱱ ᱚᱱᱟ ᱥᱤᱨᱯᱟᱹ ᱵᱚᱱ ᱦᱟᱢᱮᱴ ᱮᱫᱟ, ᱚᱱᱟ ᱨᱮᱭᱟᱝ ᱢᱤᱫᱴᱮᱡ ᱨᱟᱹᱥᱠᱟᱹ ᱢᱮᱱᱟᱜᱼᱟ᱾ ᱥᱟᱶᱛᱮ ᱥᱟᱨᱴᱤᱯᱷᱤᱠᱮᱴ, ᱴᱨᱚᱯᱷᱤ, ᱡᱟᱦᱟᱸ ᱫᱚ ᱢᱮᱢᱮᱱᱴᱳ ᱵᱚᱱ ᱢᱮᱛᱟᱜ ᱠᱟᱱᱟ, ᱟᱨ ᱥᱟᱶᱛᱮ ᱠᱤᱪᱷᱩ ᱠᱟᱹᱣᱰᱤ ᱜᱚᱲᱚ ᱥᱚᱯᱚᱦᱚᱫ ᱦᱚᱸ ᱧᱟᱢᱚᱜ ᱠᱟᱱᱟ᱾ ᱛᱚ ᱚᱱᱟ ᱠᱷᱟᱹᱛᱤᱨ ᱛᱮ ᱥᱟᱱᱟᱢ ᱵᱚᱭᱦᱟ ᱠᱚ, ᱫᱟᱫᱟ ᱠᱚ, ᱥᱮ ᱟᱨᱚ ᱡᱟᱦᱟᱸᱭ ᱠᱚᱵᱚᱱ ᱡᱩᱛ ᱮᱫᱟ, ᱜᱚᱢᱠᱮ ᱠᱚ, ᱥᱟᱱᱟᱢ ᱠᱚᱜᱮ ᱱᱚᱰᱮ ᱱᱤᱡᱮᱨᱟᱜ ᱯᱨᱚᱰᱟᱠᱴ ᱥᱟᱵᱢᱤᱴ ᱛᱟᱵᱚᱱ ᱯᱮ᱾ ᱟᱨ ᱱᱚᱣᱟ 13 ᱯᱷᱮᱵᱽᱨᱩᱣᱟᱨᱤ 2022 ᱨᱮ ᱡᱟᱦᱟᱸ ᱚᱞ ᱤᱱᱰᱤᱭᱟ ᱟᱹᱫᱤᱵᱟᱹᱥᱤ ᱯᱷᱤᱞᱢ ᱯᱷᱮᱥᱴᱤᱵᱷᱮᱞ ᱥᱟᱯᱲᱟᱣ ᱦᱩᱭ ᱠᱟᱱᱟ, ᱚᱱᱟ ᱥᱟᱹᱠᱷᱤ ᱥᱚᱵᱷᱟᱭ ᱛᱟᱵᱚᱱ ᱯᱮ᱾ ᱱᱤᱭᱟᱹ ᱥᱟᱶᱛᱮ ᱟᱨᱚ ᱞᱟᱹᱭ ᱨᱮᱭᱟᱝ ᱠᱟᱛᱷᱟ ᱠᱟᱱᱟ ᱱᱚᱝᱠᱟ, ᱚᱸᱰᱮᱱᱟᱜ ᱡᱟᱦᱟᱸ ᱱᱚᱣᱟ ᱯᱷᱟᱥᱴ ᱴᱟᱭᱤᱢ ᱯᱷᱤᱞᱢ ᱯᱷᱮᱥᱴᱤᱵᱷᱮᱞ ᱥᱟᱯᱲᱟᱣ ᱦᱩᱭ ᱠᱟᱱᱟ, ᱱᱚᱣᱟ ᱫᱚ ᱥᱩᱫᱷᱩ ᱟᱵᱚ ᱥᱟᱱᱛᱟᱲᱤ ᱦᱚᱲ ᱠᱚᱣᱟᱜ ᱫᱚ ᱵᱟᱝ ᱠᱟᱱᱟ, ᱟᱹᱫᱤᱵᱟᱹᱥᱤ ᱥᱚᱢᱯᱨᱚᱫᱟᱭ ᱨᱮᱱ ᱡᱟᱦᱟᱸ ᱛᱤᱱᱟᱹᱜ ᱜᱮᱠᱚ ᱢᱮᱱᱟᱜ ᱠᱚᱣᱟ ᱦᱟᱸᱜ, ᱩᱱᱠᱩ ᱡᱷᱚᱛᱚ ᱦᱚᱲ ᱠᱚ ᱞᱟᱹᱜᱤᱫ ᱜᱮ᱾ ᱢᱮᱱᱠᱷᱟᱱ ᱡᱮᱦᱮᱛᱩ ᱢᱤᱫ ᱥᱟᱶ ᱛᱮᱫᱚ ᱡᱷᱚᱛᱚ ᱦᱚᱲ ᱵᱟᱵᱚᱱ ᱫᱟᱲᱮᱭᱟᱜ ᱠᱟᱱᱟ ᱵᱚᱱ, ᱚᱱᱟ ᱠᱷᱟᱹᱛᱤᱨ ᱛᱮ ᱯᱟᱥᱮᱡ ᱫᱚ ᱱᱮᱥ ᱫᱚ ᱟᱹᱫᱤᱵᱟᱹᱥᱤ ᱥᱚᱢᱯᱨᱚᱫᱟᱭ ᱢᱚᱫᱽᱫᱷᱮ ᱨᱮ ᱮᱴᱟᱜ ᱡᱟᱦᱟᱸᱭ ᱠᱚ ᱢᱮᱱᱟᱜ ᱠᱚᱣᱟ, ᱩᱱᱠᱩ ᱠᱚᱫᱚ ᱵᱟᱝᱵᱚᱱ ᱱᱚᱣᱟ ᱠᱚᱢᱯᱤᱴᱤᱥᱚᱱ ᱨᱮᱵᱚᱱ ᱥᱮᱞᱮᱫ ᱫᱟᱲᱮᱭᱟᱠᱚᱣᱟ᱾ ᱢᱮᱱᱠᱷᱟᱱ ᱱᱤᱭᱟᱹ ᱫᱚ ᱢᱤᱫᱴᱮᱡ ᱟᱵᱚᱣᱟᱜ ᱠᱟᱛᱷᱟ ᱛᱟᱦᱮᱱ ᱠᱟᱱᱟ ᱡᱮ ᱫᱟᱨᱟᱭ ᱠᱟᱱ ᱥᱚᱢᱚᱭ ᱨᱮ ᱩᱱᱠᱩ ᱦᱚᱸᱵᱚᱱ ᱥᱮᱞᱮᱫ ᱠᱚᱣᱟ ᱵᱚᱱ᱾ ᱱᱮᱥ ᱫᱚ ᱵᱤᱥᱮᱥ ᱠᱚᱨᱮ ᱜᱩᱨᱩᱛᱛᱚ ᱮᱢ ᱦᱩᱭ ᱠᱟᱱᱟ ᱥᱟᱱᱛᱟᱲᱤ ᱵᱷᱟᱥᱟ ᱩᱯᱚᱨ ᱨᱮ᱾ ᱱᱚᱣᱟ ᱥᱟᱱᱛᱟᱲᱤ ᱥᱚᱨᱴ ᱯᱷᱤᱞᱢ ᱟᱨ ᱢᱤᱭᱩᱡᱤᱠ ᱵᱷᱤᱰᱤᱭᱳ ᱮᱞᱵᱟᱢ ᱠᱟᱱᱟ ᱡᱟᱦᱟᱸ, ᱚᱱᱟ ᱩᱯᱚᱨ ᱨᱮ ᱜᱩᱨᱩᱛᱛᱚ ᱮᱢ ᱦᱩᱭ ᱠᱟᱱᱟ᱾ ᱛᱚ ᱱᱚᱰᱮᱱᱟᱜ ᱡᱟᱦᱟᱸ ᱯᱞᱟᱴᱯᱷᱚᱨᱢ ᱠᱟᱱᱟ, ᱱᱚᱣᱟ ᱯᱳᱨᱴᱯᱷᱳᱞᱤᱭᱳ ᱡᱩᱛ ᱞᱟᱹᱜᱤᱫ ᱟᱹᱰᱤ ᱢᱟᱨᱟᱝ ᱯᱞᱟᱴᱯᱷᱚᱨᱢ ᱠᱟᱱᱟ᱾ ᱚᱱᱟ ᱠᱷᱟᱹᱛᱤᱨ ᱛᱮ ᱥᱟᱱᱟᱢ ᱯᱨᱚᱰᱟᱠᱥᱚᱱ ᱦᱟᱣᱩᱥ ᱨᱮᱱ ᱢᱮᱢᱵᱟᱨ ᱠᱚ ᱥᱮ ᱯᱨᱚᱰᱟᱠᱥᱚᱱ ᱦᱟᱣᱩᱥ ᱠᱚ ᱴᱷᱮᱱ ᱢᱤᱫᱴᱮᱡ ᱟᱨᱫᱟᱥ ᱛᱟᱦᱮᱱ ᱠᱟᱱᱟ ᱡᱮ ᱟᱯᱮ ᱥᱟᱱᱟᱢ ᱠᱚᱜᱮ ᱱᱚᱰᱮ ᱱᱤᱡᱮᱨ ᱱᱤᱡᱮᱨᱟᱜ ᱡᱟᱦᱟᱸ ᱯᱨᱚᱰᱟᱠᱴ ᱠᱟᱱᱟ, ᱚᱱᱟ ᱥᱟᱵᱢᱤᱴ ᱛᱟᱵᱚᱱ ᱯᱮ᱾ ᱥᱟᱵᱢᱤᱴ ᱠᱟᱛᱮᱫ ᱱᱚᱣᱟ ᱡᱟᱦᱟᱸ ᱟᱹᱰᱤ ᱢᱟᱨᱟᱝ ᱯᱞᱟᱴᱯᱷᱚᱨᱢ ᱠᱟᱱᱟ, ᱯᱞᱟᱴᱯᱷᱚᱨᱢ ᱨᱮ ᱱᱤᱡᱮᱨᱟᱜ ᱫᱟᱣ ᱦᱟᱛᱟᱣ ᱛᱟᱵᱚᱱ ᱯᱮ᱾ ᱥᱟᱶᱛᱮ ᱱᱚᱣᱟ ᱦᱚᱸ ᱞᱟᱹᱭ ᱩᱪᱷᱟᱹᱱ ᱨᱮᱭᱟᱜ ᱠᱟᱛᱷᱟ ᱠᱟᱱᱟ, ᱱᱚᱰᱮᱱᱟᱜ ᱡᱟᱦᱟᱸ ᱯᱨᱳᱜᱨᱟᱢ ᱦᱩᱭᱩᱜᱼᱟ, ᱚᱱᱟ ᱯᱨᱳᱜᱨᱟᱢ ᱨᱮ ᱟᱭᱢᱟ ᱦᱟᱸᱜ ᱢᱤᱰᱤᱭᱟ ᱯᱟᱨᱴᱱᱟᱨ ᱠᱚ ᱛᱟᱦᱮᱱ ᱠᱟᱱᱟ ᱠᱚ᱾ ᱩᱱᱠᱩ ᱢᱤᱰᱤᱭᱟ ᱯᱟᱨᱴᱱᱟᱨ ᱛᱷᱨᱩ ᱫᱤᱭᱮ ᱱᱚᱣᱟ ᱡᱟᱦᱟᱸ ᱯᱷᱞᱟᱥᱵᱮᱠ ᱡᱟᱦᱟᱸ ᱧᱟᱢᱚᱜᱼᱟ, ᱚᱱᱟ ᱯᱷᱞᱟᱥᱵᱮᱠ ᱦᱚᱸ ᱟᱹᱰᱤ ᱟᱭᱢᱟ ᱡᱩᱫᱟᱹ ᱨᱚᱠᱚᱢ ᱜᱮ ᱦᱩᱭᱩᱜᱼᱟ᱾ ᱢᱟ ᱛᱟᱦᱞᱮ ᱥᱟᱱᱟᱢ ᱠᱚᱜᱮ, ᱱᱤᱭᱟᱹ ᱡᱟᱦᱟᱸ ᱠᱷᱚᱵᱚᱨ ᱠᱟᱱᱟ, ᱱᱚᱣᱟ ᱠᱷᱚᱵᱚᱨ ᱤᱧ ᱫᱷᱟᱹᱨᱤᱡ ᱛᱤᱧ ᱯᱟᱥᱱᱟᱣ ᱠᱮᱫᱟ, ᱚᱱᱠᱟᱜᱮ ᱟᱯᱮ ᱦᱚᱸ ᱯᱟᱥᱱᱟᱣ ᱯᱮ᱾ ᱯᱟᱥᱱᱟᱣ ᱠᱟᱛᱮᱫ ᱚᱸᱰᱮ ᱡᱟᱦᱟᱸᱭ ᱡᱟᱦᱟᱸᱭ ᱫᱚ ᱱᱤᱡᱮ ᱱᱤᱡᱮᱨᱟᱜ ᱯᱨᱚᱰᱟᱠᱥᱚᱱ ᱢᱮᱱᱟᱜ ᱛᱟᱵᱚᱱᱟ, ᱚᱱᱠᱟ ᱞᱮᱠᱟᱱᱟᱜ ᱯᱨᱚᱰᱟᱠᱴ ᱠᱚ ᱢᱮᱱᱟᱜ ᱛᱟᱵᱚᱱᱟ, ᱥᱟᱱᱟᱢ ᱯᱨᱚᱰᱟᱠᱴ ᱠᱚᱜᱮ ᱚᱸᱰᱮ ᱵᱚᱱ ᱠᱩᱞ ᱢᱟᱵᱚᱱ᱾ ᱠᱩᱞ ᱠᱟᱛᱮᱫ ᱱᱚᱣᱟ ᱥᱚᱵᱷᱟ ᱟᱨᱚ ᱵᱚᱱ ᱥᱟᱹᱠᱷᱤ ᱥᱚᱵᱷᱟᱭ ᱢᱟᱵᱚᱱ᱾ ᱢᱟ, ᱟᱨᱛᱤ ᱨᱮ ᱟᱨ ᱢᱤᱫ ᱫᱷᱟᱣ ᱡᱚᱦᱟᱨ ᱜᱮ᱾